ᱡᱚᱦᱟᱨ ᱜᱮ ᱥᱟᱱᱟᱢ ᱜᱟᱛᱮ ᱠᱚ, ᱟᱨ ᱤᱧ ᱥᱟᱹᱜᱩᱱ ᱫᱟᱨᱟᱢᱮᱫ ᱯᱮᱭᱟ ᱤᱧᱟᱹᱜ ᱵᱷᱤᱰᱤᱭᱳ ᱨᱮ᱾ ᱛᱮᱦᱮᱧ ᱟᱞᱮ ᱴᱷᱟᱭ ᱢᱟᱹᱰᱤ ᱠᱚᱲᱟ ᱠᱚ ᱦᱮᱡ ᱠᱟᱱᱟ, ᱟᱨ ᱱᱩᱠᱩ ᱱᱩᱠᱩ ᱠᱚᱲᱟ ᱠᱚ ᱦᱮᱡ ᱠᱟᱱᱟ᱾ ᱠᱟᱹᱯᱪᱤ᱾ ᱠᱟᱹᱯᱪᱤ ᱠᱚ ᱦᱮᱡ ᱠᱟᱱᱟ᱾ ᱱᱩᱭ ᱢᱟᱨᱟᱝᱵᱟ ᱪᱟᱪᱟ ᱞᱮᱠᱟ ᱠᱟᱹᱯᱪᱤ ᱠᱟᱱᱟ, ᱪᱟᱪᱟ᱾ ᱪᱟᱪᱟ, ᱪᱟᱪᱟ, ᱠᱚᱭᱚᱜ ᱟᱨ ᱢᱮ ᱱᱚᱛᱮ᱾ ᱱᱩᱭᱟᱜ ᱥᱴᱟᱭᱤᱞ ᱧᱮᱞ ᱛᱟᱭ ᱯᱮ ᱜᱟᱛᱮ ᱠᱚ᱾ ᱪᱟᱪᱟ, ᱮ ᱪᱟᱪᱟ, ᱱᱚᱛᱮ ᱠᱚᱭᱚᱜ ᱢᱮ, ᱠᱚᱭᱚᱜ ᱢᱮ᱾ ᱱᱩᱭ, ᱱᱩᱭ ᱠᱟᱹᱯᱪᱤ ᱞᱮᱠᱟ, ᱱᱩᱭ, ᱱᱩᱭ᱾ ᱱᱩᱭ ᱠᱟᱱᱟ, ᱱᱩᱭ᱾ ᱜᱩᱪᱩ ᱣᱟᱞᱟ᱾ ᱱᱚᱣᱟ ᱧᱮᱞ ᱛᱟᱵᱚᱱᱟ᱾ ᱛᱚᱵᱮ ᱜᱟᱛᱮ, ᱱᱩᱭ ᱜᱮᱢᱟᱨ ᱯᱟᱨᱴᱤ ᱠᱟᱹᱯᱪᱤ ᱠᱟᱱ ᱛᱟᱞᱮᱭᱟ᱾ ᱤᱧᱟᱹᱜ ᱴᱷᱤᱠ ᱜᱮᱭᱟ᱾ ᱛᱚ ᱜᱟᱭᱥ, ᱱᱩᱭ ᱱᱤᱛᱚᱜ ᱠᱟᱹᱯᱪᱤ ᱠᱮᱫᱮᱭᱟ, ᱱᱚᱜᱼᱚᱭ ᱱᱚᱝᱠᱟ᱾ ᱜᱩᱪᱩ ᱦᱚᱸ ᱦᱩᱭᱩᱜ ᱠᱟᱛᱟ ᱵᱮᱱ, ᱱᱚᱝᱠᱟ ᱫᱚ ᱵᱟᱭ ᱧᱮᱞᱚᱜ ᱠᱟᱱᱟ᱾ ᱚᱠᱟ ᱞᱮᱠᱟ ᱠᱟᱹᱯᱪᱤ ᱠᱟᱱᱟ? ᱟᱨᱮ ᱥᱟᱨᱣᱟ ᱠᱮ᱾ ᱜᱩᱪᱩ ᱯᱟᱨᱠᱟ ᱥᱮ ᱦᱩᱭᱩᱜ ᱠᱟᱱᱟ, ᱧᱮᱞ ᱠᱷᱟᱛᱨᱮ ᱧᱮᱞᱚᱜ ᱠᱟᱱᱟ ᱯᱟᱨᱴᱤ᱾ ᱩᱫᱩᱜ ᱛᱟᱭ ᱜᱩᱪᱩ, ᱚᱱᱟ ᱯᱟᱨᱠᱟ ᱥᱮ ᱢᱤᱫ ᱫᱷᱟᱣ᱾ ᱟᱲᱮ ᱥᱮ, ᱟᱲᱮ ᱥᱮ, ᱛᱩᱢ ᱟᱲᱮ ᱥᱮ, ᱟᱲᱮ ᱥᱮ, ᱟᱹᱪᱩᱨ᱾ ᱟᱨᱮ ᱥᱟᱨᱣᱟ᱾ इधर, इधर, इधर। देख सकते हैं गाइस। ᱤᱧᱟᱹᱜ ᱩᱵ ᱫᱚ ᱴᱷᱤᱠ ᱜᱮᱭᱟ, ᱤᱧ ᱫᱚ ᱵᱟᱹᱧ ᱠᱟᱹᱯᱪᱤᱜᱼᱟ᱾ ᱜᱟᱯᱟ ᱢᱩᱸᱰᱨᱟᱹ ᱥᱮ ᱢᱩᱸᱰᱨᱟᱹ ᱴᱩᱯᱨᱤ ᱠᱚ, ᱴᱩᱯᱨᱤ ᱢᱮᱱᱟᱜ ᱠᱚ ᱴᱷᱮᱱ? ᱪᱮᱫ ᱞᱟᱹᱜᱤᱫ ᱢᱩᱸᱰᱨᱟᱹ ᱞᱟᱹᱜᱤᱫ? ᱪᱮᱫ ᱞᱟᱹᱜᱤᱫ? ᱵᱚᱦᱚᱜ ᱛᱟᱭ ᱡᱮᱢᱟ ᱫᱟᱬᱟ ᱯᱮ, ᱚᱱᱟ ᱜᱮ ᱯᱟᱹᱸᱰᱩᱜ ᱠᱟᱱ ᱛᱟᱭᱟ᱾ ᱦᱮᱸ, ᱪᱮᱫ ᱵᱚᱦᱚᱜ ᱵᱟᱝ ᱟᱫᱚ ᱠᱟᱞᱟ ᱢᱮᱦᱱᱫᱤ ᱞᱟᱜᱟᱣ ᱢᱮ᱾ ᱜᱩᱫᱽᱨᱮᱡᱽ᱾ ᱢᱮᱱᱟᱭᱟ ᱵᱚᱞᱮ ᱤᱧ ᱫᱚ᱾ ᱠᱩᱲᱤ, ᱟᱪᱪᱷᱟ, ᱠᱩᱲᱤ ᱦᱚᱲ ᱵᱚᱦᱚᱜ ᱛᱮ ᱵᱟᱠᱚ ᱡᱚᱢᱟ, ᱪᱮᱠᱟ ᱛᱮᱠᱚ ᱯᱟᱹᱸᱰᱩᱜ ᱠᱟᱱᱟ ᱠᱩᱲᱤ ᱦᱚᱲ ᱫᱚ? Good question. ᱚᱱᱟ ᱵᱚᱦᱚᱜ ᱛᱮᱫᱚ ᱵᱟᱝ ᱠᱚ ᱤᱭᱟᱹᱭᱟ᱾ ᱟᱭᱳ ᱦᱚᱲ ᱛᱚᱵᱮ, ᱟᱭᱳ ᱦᱚᱲ ᱠᱚ ᱪᱮᱫ ᱠᱚ ᱯᱟᱹᱸᱰᱩᱜ ᱠᱟᱱᱟ? ᱟᱫᱚ ᱦᱟᱸᱜ ᱚᱱᱟ ᱵᱩᱲᱦᱤ ᱴᱷᱤᱠ ᱠᱟᱛᱮ᱾ ᱚᱱᱟ ᱛᱮᱫᱚ ᱵᱟᱝ ᱯᱟᱹᱸᱰᱩᱜᱼᱟ, ᱵᱚᱠᱟ ᱜᱤᱫᱽᱨᱟᱹ᱾ ᱪᱮᱫ ᱯᱷᱟᱸᱠᱟ ᱥᱮᱫ ᱵᱚᱞᱮ ᱪᱟᱞᱟᱣ ᱞᱮᱱᱟ ᱠᱟᱹᱢᱤ? ᱦᱟᱲᱟᱢ ᱦᱚᱲ ᱞᱟᱹᱭ ᱠᱟᱛᱮ ᱠᱚ ᱵᱟᱦᱠᱟᱣ ᱞᱟᱝ ᱱᱩᱭ ᱢᱮᱱᱫᱟ ᱥᱮ ᱵᱚᱦᱚᱜ ᱡᱤᱞ ᱡᱚᱢ ᱯᱟᱹᱸᱰᱩᱜᱼᱟ ᱵᱚᱞᱮ᱾ ᱯᱟᱨᱴᱤ᱾ एक तरफ इधर कैमरा घुमाया जाए। ᱟᱢ ᱠᱷᱚᱱ ᱦᱤᱨᱳ ᱜᱮᱞᱮ ᱠᱟᱹᱯᱪᱤ ᱵᱟᱲᱟ ᱱᱩᱭ ᱠᱷᱚᱱ ᱢᱟ ᱧᱮᱞ ᱢᱮ ᱵᱩᱥ ᱪᱮᱫ᱾ ᱥᱩᱨᱮᱥ᱾ ᱞᱟᱹᱭᱟᱢ ᱠᱟᱹᱱᱟᱹᱧ ᱢᱤᱫᱴᱮᱱ ᱰᱨᱟᱢᱟ ᱢᱚᱛᱚ ᱨᱮ ᱦᱮᱡ ᱞᱮᱱᱟ᱾ ᱦᱤᱨᱳ, ᱦᱤᱨᱳ ᱵᱟᱠᱷᱟᱡ ᱪᱮᱫ ᱠᱟᱹᱯᱪᱤᱧ ᱪᱟᱞᱟᱣ ᱠᱟᱱᱟ ᱪᱮᱫ ᱭᱟ? ᱫᱮᱱ ᱡᱩᱛ ᱠᱟᱛᱟ ᱜᱮ᱾ ᱱᱚᱣᱟ ᱫᱚ ᱦᱩᱭᱩᱜ ᱠᱟᱱᱟ, ᱱᱚᱣᱟ ᱠᱚᱫᱚ ᱡᱚᱛᱚ ᱫᱚ ᱦᱩᱭᱩᱜ ᱛᱟᱢ ᱛᱟᱲᱟᱣ ᱠᱟᱛᱟ᱾ ᱱᱚᱣᱟ, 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 ᱠᱟᱹᱴᱤᱡ, ᱠᱟᱹᱴᱤᱡ ᱱᱚᱣᱟ᱾ ᱦᱟᱞᱠᱟ᱾ ᱦᱮᱸ, ᱢᱟ, ᱱᱚᱣᱟ ᱦᱟᱞᱠᱟ ᱞᱮᱠᱟ ᱠᱟᱹᱴᱤᱡ ᱧᱚᱜ ᱛᱤᱧᱟ᱾ ᱚᱱᱟ ᱤᱭᱟᱹᱛᱮᱧ ᱢᱮᱛᱟᱜ ᱢᱮ᱾ ᱢᱤᱞᱟᱹᱣ ᱠᱟᱛᱟ ᱢᱮ ᱠᱷᱟᱹᱞᱤ ᱱᱚᱣᱟ ᱫᱚ ᱟᱹᱭᱠᱟᱹᱣ ᱛᱟᱢ ᱱᱚᱝᱠᱟ ᱜᱮ᱾ ᱛᱮᱦᱮᱧ ᱫᱚ ᱵᱟᱝ ᱜᱟᱯᱟ᱾ तो गाइस, अब दूसरा का भैया का हाथ में जा चुका है मशीन। ᱢᱤᱞᱟᱹᱣ ᱠᱟᱛᱟ ᱢᱮ ᱵᱚᱨᱚᱢ ᱠᱟᱹᱴᱤᱡ ᱛᱮ ᱤᱭᱟᱹ हम काटे थे कुछ इस तरह से। ᱠᱟᱹᱴᱤᱡ ᱢᱟᱱᱮ ᱞᱟᱦᱟ ᱠᱷᱚᱱ ᱠᱟᱹᱴᱤᱡ᱾ देखो, इधर इस तरह काटे हम इसका। 4000। ᱱᱤᱛ ᱜᱮ ᱞᱟᱜᱟᱣ ᱫᱟᱲᱮᱭᱟᱜ ᱜᱮ᱾ बस, एक नंबर, बढ़िया काटते हुआ भाई। ᱠᱟᱹᱯᱪᱤ ᱜᱮᱭᱟᱢ? ᱫᱟᱞᱟᱞᱤ ᱜᱤᱨᱤ ᱜᱮ᱾ ᱟᱫᱚ ᱚᱠᱟ ᱥᱮᱫ ᱢᱮᱱᱫᱟᱢ? ᱮ ᱯᱟᱨᱴᱤ᱾ ᱯᱮᱭᱟ, ᱵᱟᱨ ᱠᱟᱛᱷᱟ ᱡᱟᱦᱟᱱᱟᱜ᱾ ᱢᱮᱱ ᱠᱮᱫᱟ? ᱦᱮᱸ, ᱢᱮᱱ ᱠᱮᱫᱟ᱾ क्या बोलेंगे? ᱫᱮᱱ 10 ᱴᱟᱠᱟ᱾ ᱚᱱᱟ ᱫᱚ ᱰᱟᱭᱞᱚᱜ ᱢᱟᱨᱮᱭᱮᱱᱟ᱾ ᱟᱨ ᱜᱟᱭᱥ, ᱱᱩᱭ ᱫᱚ ᱡᱟᱦᱟᱸ ᱨᱮᱜᱮ ᱯᱮ ᱧᱮᱞᱮ, ᱡᱟᱦᱟᱸ ᱨᱮᱜᱮ ᱚᱸᱰᱮ ᱜᱮ ᱵᱤᱲᱤ ᱫᱷᱟᱨᱟᱣ ᱛᱟᱞᱮᱭᱟ ᱱᱩᱭ ᱫᱚ᱾ ᱟᱨ ᱧᱮᱞᱮ ᱯᱮ, ᱢᱮᱱᱮᱧ ᱤᱧ ᱫᱚ, ᱤᱧ ᱜᱤᱧ ᱠᱟᱹᱯᱪᱤ ᱠᱚ ᱠᱟᱱ ᱛᱟᱦᱮᱱᱟ, ᱵᱟᱨ ᱦᱚᱲᱤᱧ ᱠᱟᱹᱯᱪᱤ ᱠᱟᱜ ᱠᱤᱱᱟ᱾ ᱴᱷᱤᱠ ᱜᱮᱭᱟ, ᱴᱷᱤᱠ ᱜᱮᱭᱟ, ᱮᱠᱫᱚᱢ ᱨᱚᱝᱜᱮᱴ᱾ ᱤᱧ ᱪᱮᱫ ᱞᱮᱠᱟᱧ ᱧᱮᱞᱚᱜ ᱠᱟᱱᱟ? ᱯᱟᱨᱴᱤ᱾ ᱱᱚᱛᱮᱱᱟᱜ ᱵᱟᱨᱟᱵᱟᱨᱤ ᱞᱮ ᱛᱟᱦᱮᱸ ᱫᱚ᱾ ᱵᱟᱨᱟᱵᱟᱨᱤ ᱞᱮᱱᱠᱷᱟᱱ ᱵᱟᱢ ᱟᱢᱫᱟᱡᱽ ᱫᱟᱲᱮᱭᱟᱜᱼᱟ᱾ ᱵᱟᱝ᱾ ᱴᱷᱤᱠ ᱜᱮᱭᱟ, ᱜᱤᱫᱽᱨᱟᱹ ᱠᱚ, ᱪᱮᱫ ᱯᱮ ᱢᱮᱱᱫᱟ? ᱵᱟᱨ ᱠᱟᱛᱷᱟ᱾ ᱨᱟᱡᱮᱱᱫᱨᱟ ᱢᱩᱴ᱾ ᱥᱚᱨᱤ, ᱵᱟ, ᱥᱚᱨᱤ᱾ ᱛᱚ ᱱᱚᱰᱮ ᱩᱫ ᱪᱮᱛᱟᱱ ᱜᱮᱛᱟᱭᱟ, ᱱᱚᱣᱟ ᱠᱚ ᱞᱟᱹᱭᱟ᱾ ᱠᱷᱟᱛᱟᱨᱱᱟᱠ ᱩᱫ ᱫᱚ ᱟᱞᱮ ᱟᱹᱛᱩ ᱨᱮᱫᱚ ᱱᱩᱭᱟᱜ ᱢᱮᱱᱟᱜ ᱛᱟᱭᱟ, ᱜᱟᱭᱥ, ᱧᱮᱞ ᱫᱟᱲᱮᱭᱟᱜ ᱠᱟᱱᱟ ᱯᱮ᱾ ᱠᱷᱟᱛᱟᱨᱱᱟᱠ ᱵᱟᱞ᱾ ᱟᱨ ᱥᱚᱛᱲᱚᱭ ᱠᱟᱹᱯᱪᱤ ᱠᱟᱱ ᱛᱟᱞᱮᱭᱟ, ᱮᱠᱫᱚᱢ ᱯᱮ ᱧᱮᱞ ᱫᱟᱲᱮᱭᱟᱜ ᱠᱟᱱᱟ, ᱮᱠᱫᱚᱢ ᱱᱚᱝᱠᱟ᱾ ᱯᱟᱴᱤ, ᱱᱚᱛᱮ ᱠᱚᱭᱚᱜ ᱢᱮᱥᱮ᱾ ᱵᱟᱨ ᱠᱟᱛᱷᱟ ᱪᱮᱫ ᱮᱢ ᱢᱮᱱᱫᱟ ᱟᱢ? ᱥᱴᱟᱭᱤᱞ ᱦᱤᱨᱳ ᱧᱮᱞᱚᱜ ᱠᱟᱱᱟ ᱥᱮ ᱵᱟᱝ? ᱦᱮᱸ? ᱚᱠᱟᱨᱮ ᱦᱤᱨᱳ ᱫᱚ ᱧᱮᱞᱚᱜᱼᱟ? ᱱᱩᱭ ᱠᱷᱩᱫ ᱵᱟᱭ ᱵᱩᱡᱽ ᱫᱟᱲᱮᱭᱟᱜ ᱠᱟᱱᱟ ᱵᱚᱞᱮ ᱚᱠᱟᱨᱮ ᱦᱤᱨᱳ ᱧᱮᱞᱚᱜᱼᱟ᱾ ᱯᱷᱟᱭᱱᱟᱞᱤ ᱜᱟᱭᱥ, ᱱᱩᱭ ᱠᱟᱹᱯᱪᱤ ᱯᱩᱨᱟᱹᱣ ᱠᱟᱛᱮ ᱪᱮᱫ ᱞᱮᱠᱟ ᱧᱮᱞᱚᱜ ᱠᱟᱱᱟ ᱟᱯᱮ ᱞᱟᱹᱭ ᱯᱮ᱾ ᱱᱚᱜᱼᱚᱭ ᱱᱚᱝᱠᱟ ᱞᱮ ᱠᱟᱹᱯᱪᱤ ᱠᱟᱫᱮᱭᱟ᱾ ᱟᱨ ᱪᱟᱪᱟ, ᱛᱷᱚᱲᱟ ᱵᱟᱠᱨᱤ ᱣᱟᱞᱟ ᱫᱤᱠᱷᱟᱭ ᱫᱮᱱᱟ᱾ ᱟᱫᱚ ᱜᱩᱪᱩ ᱠᱚ ᱱᱚᱜᱼᱚᱭ ᱱᱚᱣᱟ ᱵᱟᱠᱤ ᱥᱟᱨᱮᱡ ᱠᱟᱱ ᱛᱟᱭᱟ, ᱵᱟᱠᱤ ᱵᱟᱫ ᱪᱟᱨᱚ ᱛᱚᱨᱚᱯ ᱠᱷᱚᱱ ᱞᱮ ᱠᱟᱴᱤᱱ ᱠᱟᱫᱮᱭᱟ, ᱠᱤᱭᱩᱸᱠᱤ ᱱᱩᱭ ᱠᱟᱱ ᱜᱮᱭᱟ ᱟᱞᱮ ᱟᱹᱛᱩ ᱨᱮᱱ ᱫᱚ ᱵᱚᱦᱩᱛ ᱵᱟᱲᱟ ᱰᱟᱱᱥᱟᱨ᱾ ᱠᱟᱹᱯᱪᱤ ᱨᱮᱭᱟᱜ ᱥᱟᱢᱟᱱ ᱯᱮ ᱧᱮᱞ ᱫᱟᱲᱮᱭᱟᱛᱟᱞᱮ ᱠᱟᱱᱟ, ᱱᱚᱣᱟ ᱡᱚᱛᱚ ᱥᱴᱚᱠ ᱢᱮᱱᱟᱜ ᱛᱟᱞᱮᱭᱟ᱾ ᱟᱨ ᱱᱩᱠᱩ ᱩᱱᱟᱹᱜ ᱰᱷᱮᱨ ᱜᱤᱫᱽᱨᱟᱹ ᱠᱟᱹᱯᱪᱤ ᱞᱟᱹᱜᱤᱫ ᱠᱚ ᱦᱮᱡ ᱠᱟᱱᱟ, ᱞᱮᱠᱤᱱ 5 ᱴᱟᱠᱟ ᱛᱮᱦᱚᱸ ᱯᱚᱭᱥᱟ ᱵᱟᱠᱚ ᱮᱢᱚᱜ ᱠᱟᱱᱟ᱾ ᱟᱠᱚ ᱵᱤᱲᱤ ᱠᱚ ᱧᱩ ᱫᱟᱲᱮᱭᱟᱜᱼᱟ, ᱞᱮᱠᱤᱱ ᱟᱞᱮ ᱯᱚᱭᱥᱟ ᱵᱟᱠᱚ ᱮᱢᱟ ᱫᱟᱲᱮᱭᱟᱞᱮ ᱠᱟᱱᱟ᱾ ᱟᱨ ᱛᱚ ᱱᱤᱛᱚᱜ ᱟᱨ ᱥᱮᱠᱮᱱᱰ ᱨᱟᱣᱩᱱᱰ ᱪᱟᱞᱟᱜ ᱠᱟᱱᱟ᱾ ᱥᱮᱠᱮᱱᱰ ᱨᱟᱣᱩᱱᱰ, ᱯᱷᱟᱨᱥᱴ ᱨᱟᱣᱩᱱᱰ ᱫᱚ ᱢᱩᱪᱟᱹᱫ ᱮᱱᱟ ᱜᱟᱛᱮ᱾ ᱚᱱᱠᱟ ᱫᱚ ᱵᱟᱝ ᱫᱚ᱾ ᱱᱚᱛᱮ ᱠᱚᱭᱚᱜ ᱢᱮᱥᱮ ᱢᱤᱫ ᱫᱷᱟᱣ ᱯᱟᱨᱴᱤ᱾ ᱛᱚ ᱜᱟᱛᱮ ᱠᱚ, ᱜᱩᱪᱩ ᱞᱮ ᱦᱚᱭᱚ ᱠᱟᱜ ᱛᱮ ᱞᱟᱛᱟᱨ ᱥᱮᱭᱟᱜ᱾ ᱟᱨ ᱠᱷᱟᱹᱞᱤ ᱱᱚᱜᱼᱚᱭ ᱱᱚᱣᱟ ᱢᱮᱨᱚᱢ ᱜᱩᱪᱩ ᱥᱟᱨᱮᱡ ᱠᱟᱱᱟ᱾ ᱱᱚᱰᱮ ᱫᱚ ᱜᱟᱞᱟᱝ ᱠᱟᱛᱟᱭᱟ ᱦᱟᱸᱜ, ᱵᱟᱦᱟ ᱠᱚ ᱨᱮᱵᱮᱫ ᱠᱟᱜᱼᱟ᱾ ᱪᱮᱫ ᱮᱢ ᱢᱮᱱᱫᱟ? ᱥᱩᱫ ᱨᱮᱱᱟᱝ ᱵᱟᱦᱟ ᱢᱟ ᱵᱟᱦᱟ, ᱚ, ᱦᱤᱲᱤᱧ ᱮᱱᱟ ᱟᱨᱠᱤ ᱯᱟᱨᱴᱤ᱾ ᱵᱟᱭ ᱠᱩᱥᱤᱭᱟᱫᱟᱭ ᱱᱤᱛᱚᱜ ᱜᱩᱪᱩ ᱟᱨᱦᱚᱸᱭ᱾ ᱛᱚᱵᱮ ᱜᱟᱛᱮ ᱠᱚ, ᱟᱭᱢᱟ ᱛᱤᱥ ᱠᱷᱚᱱᱟᱜ ᱱᱤᱭᱟᱹ ᱫᱚᱦᱚ ᱡᱟᱨᱣᱟ ᱟᱠᱟᱫ ᱛᱮ᱾ ᱯᱟᱨᱴᱤ, ᱮᱠ ᱵᱟᱨ ᱤᱫᱷᱟᱨ ᱫᱮᱠᱷᱳ ᱱᱟ, ᱯᱟᱠᱟᱲ ᱠᱮ ᱫᱮᱠᱷᱟ᱾ ᱱᱤᱭᱟᱹ ᱱᱤᱛᱚᱜ ᱮᱞᱟᱣ ᱦᱩᱭᱩᱜ ᱛᱟᱭᱟ᱾ ᱱᱤᱛᱚᱜ ᱫᱚ ᱱᱩᱭᱟᱜ ᱨᱟᱢ ᱨᱟᱢ ᱦᱚᱱᱮ ᱣᱟᱞᱟ ᱦᱟᱭ, ᱜᱟᱭᱥ᱾ A party, this is the end. ᱟᱞᱚᱢ ᱞᱟᱹᱭ ᱫᱟᱲᱮᱭᱟᱜᱼᱟ᱾ ᱜᱟᱲᱵᱟᱲᱟᱜ ᱠᱟᱱᱟ᱾ ᱱᱚᱝᱠᱟ ᱫᱚ? ᱦᱮᱸ, ᱱᱚᱰᱮ ᱟᱹᱪᱩᱢ ᱫᱩᱲᱩᱵ ᱠᱟᱱᱟ᱾ तेरी माँ का चोद। ᱱᱤᱭᱟᱹ ᱯᱚᱨᱮ ᱢᱩᱱᱰᱨᱟᱹ ᱞᱟᱹᱜᱤᱫ ᱱᱩᱭ ᱫᱚ ᱯᱟᱹᱴᱤ ᱫᱚ᱾ ᱱᱩᱭ ᱟᱨᱚ ᱪᱩᱫᱽᱨᱤ ᱠᱟᱱᱟᱭ᱾ ᱱᱩᱭ ᱫᱚ ᱴᱩᱯᱨᱤ ᱞᱮᱠᱟ ᱠᱚ ᱠᱟᱹᱯᱪᱤ ᱠᱟᱫᱮᱭᱟ, ᱱᱤᱛᱚᱜ ᱤᱧ ᱡᱩᱛ ᱠᱟᱛᱟᱭ ᱞᱟᱹᱜᱤᱫ᱾ ᱴᱳᱯᱤ᱾ ᱛᱚᱵᱮ ᱜᱟᱛᱮ ᱠᱚ, ᱱᱚᱜᱼᱚᱭ ᱱᱤᱝᱠᱟᱹ ᱦᱮᱱᱟᱜ ᱛᱟᱭᱟ ᱩᱵ᱾ ᱴᱩᱯᱨᱤ᱾ ᱴᱩᱯᱨᱤ ᱣᱟᱞᱟ ᱥᱴᱟᱭᱤᱞ᱾ ᱛᱷᱚᱲᱟ ᱩᱫᱩᱜ ᱧᱚᱜ ᱢᱮ᱾ ᱦᱮᱸ, ᱱᱚᱜᱼᱚᱭ ᱱᱤᱝᱠᱟᱹ᱾ ᱱᱤᱛᱚᱜ ᱱᱚᱣᱟ ᱠᱚᱨᱮ ᱠᱟᱹᱴᱤᱡ ᱧᱚᱜ ᱛᱟᱭᱟ, ᱱᱤᱭᱟᱹ ᱟᱲᱮ ᱟᱲᱮ ᱥᱮᱫ᱾ गाइस, तो आप लोग देख सकते हैं, यहाँ रील शूट हो रहा है और यहाँ बाल कटिंग हो रहा है। ᱢᱟᱥᱮ ᱱᱚᱰᱮ ᱫᱩᱲᱩᱵ ᱢᱮ ᱯᱩᱨᱟᱹ᱾ ᱱᱚᱣᱟ ᱨᱮ ᱤᱧ ᱯᱩᱨᱟᱹ ᱠᱷᱟᱛᱨᱤ᱾ ᱞᱟᱲᱟᱣᱟᱭ ᱢᱚᱛᱚ ᱱᱚᱝᱠᱟᱢ ᱞᱟᱸᱫᱟ ᱦᱚᱪᱚᱧ ᱯᱮ᱾ ᱥᱮᱨᱮᱧ ᱢᱮ ᱦᱟᱸᱜ᱾ ᱟᱞᱚᱯᱮ ᱟᱨᱮ᱾ ᱚᱪᱚᱜ ᱢᱮ᱾ ᱢᱟ ᱥᱩᱨᱮᱥ, ᱨᱮᱰᱤ ᱢᱮ᱾ तुझे देखा तो गोरी तुमसे प्यार हो गया, तुझे देखा तो गाँवकर गोरी तुमसे प्यार हो गया। सनम रे।